ᱜᱮ ᱥᱟᱱᱟᱢ ᱠᱚ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟ ᱤᱧ ᱱᱟᱯᱟᱭ ᱨᱮᱯᱮ ᱛᱟᱦᱮᱸ ᱠᱚᱜᱼᱟ᱾ ᱟᱨ ᱟᱵᱚ ᱦᱚᱸ ᱱᱟᱦᱟᱜ ᱢᱚᱴᱟᱢᱩᱴᱤ ᱱᱟᱯᱟᱭ ᱨᱮᱜᱮ ᱢᱮᱱᱟᱜ ᱵᱚᱱᱟ᱾ ᱱᱚᱜᱼᱚᱭ ᱥᱮᱛᱟᱜ ᱨᱮ ᱯᱩᱨᱟᱹ ᱩᱢ ᱯᱷᱟᱨᱪᱟ ᱦᱩᱭᱮᱱᱟ, ᱪᱮᱫᱟᱜ ᱪᱮ ᱡᱟᱹᱯᱩᱫᱮᱜᱼᱟᱭ ᱯᱩᱨᱟᱹ ᱥᱮᱛᱟᱜ ᱠᱷᱚᱱ ᱯᱷᱤᱴᱤᱨ ᱯᱷᱤᱴᱤᱨ ᱫᱟᱜ ᱮ ᱧᱩᱨᱮᱜᱼᱟ᱾ ᱟᱫᱚ ᱱᱟᱥᱮᱱᱟᱜ ᱮ ᱵᱚᱱᱫ ᱧᱚᱜ ᱞᱮᱜᱼᱟ, ᱚᱱᱟ ᱚᱠᱛᱚ ᱨᱮᱜᱮᱧ ᱩᱢ ᱜᱚᱫ ᱮᱱᱟ ᱛᱟᱵᱚ᱾ ᱟᱨ ᱱᱤᱛᱚᱜ ᱩᱢ ᱟᱛᱮᱱ ᱤᱥᱤᱱ ᱵᱟᱥᱟᱝ ᱪᱟᱹᱞᱩ ᱟᱠᱟᱱᱟ᱾ ᱟᱲᱟᱜ ᱤᱧ ᱩᱛᱩᱭᱮᱜᱼᱟ ᱟᱨ ᱱᱤᱛᱚᱜ ᱤᱧ ᱡᱚᱢ ᱞᱟᱹᱜᱤᱫ ᱱᱟᱜ ᱛᱟᱦᱮᱨᱤᱧ ᱡᱚᱢ ᱧᱚᱜᱟ᱾ ᱟᱨ ᱮᱴᱟᱜᱟᱜ ᱠᱚᱫᱚᱧ ᱡᱚᱢ ᱦᱩᱭᱩᱜ ᱠᱟᱜᱼᱟ, ᱡᱟᱦᱟᱸ ᱡᱚᱢ ᱨᱮᱭᱟᱜ ᱠᱟᱛᱷᱟ ᱚᱱᱟ ᱠᱚᱫᱚᱧ ᱡᱚᱢ ᱟᱠᱟᱜᱼᱟ᱾ ᱚᱱᱟ ᱯᱚᱨᱮᱧ ᱩᱢ ᱟᱠᱟᱱ ᱛᱮ ᱱᱤᱛᱚᱜ ᱱᱟᱦᱟᱜ ᱱᱚᱜᱼᱚᱭ ᱤᱥᱤᱱ ᱵᱟᱥᱟᱝ ᱥᱟᱶᱛᱮ ᱥᱟᱶᱛᱮ ᱟᱨᱦᱚᱸ ᱡᱚᱢ ᱪᱟᱹᱞᱩᱜᱼᱟ ᱱᱟᱦᱟᱜ᱾ ᱛᱚ ᱱᱚᱜᱼᱚᱭ ᱛᱟᱵᱚ ᱩᱛᱩ ᱫᱚ ᱱᱟᱦᱟᱜ ᱢᱩᱞᱟᱹ ᱟᱲᱟᱜ, ᱢᱩᱞᱟᱹ ᱟᱲᱟᱜ ᱠᱚ ᱩᱛᱩᱭᱮᱜᱼᱟ᱾ ᱫᱟᱠᱟ ᱠᱚᱫᱚ ᱱᱟᱦᱟᱜ ᱟᱹᱣᱨᱤ ᱤᱥᱤᱱᱟᱹᱧ᱾ ᱟᱨ ᱚᱲᱟᱜ ᱠᱷᱚᱱ ᱱᱟᱦᱟᱜ ᱪᱮᱫ ᱠᱚᱪᱚ ᱱᱟᱦᱟᱜ ᱠᱚ ᱵᱷᱮᱡᱟᱭᱮᱜᱼᱟ, ᱟᱨ ᱚᱱᱟ ᱠᱚ ᱱᱟᱦᱟᱜ ᱩᱛᱩ ᱦᱩᱭᱩᱜᱼᱟ᱾ ᱟᱨ ᱫᱟᱠᱟ ᱱᱟᱦᱟᱜ ᱪᱟᱣᱞᱮ ᱫᱮᱥᱤᱭᱟᱜ ᱵᱟᱹᱪᱩᱜᱼᱟ, ᱟᱨ ᱠᱳᱴᱟ ᱪᱟᱣᱞᱮ ᱵᱟᱭ ᱥᱤᱵᱤᱞ ᱫᱷᱟᱨᱟᱭᱮᱫ ᱞᱤᱧᱟ᱾ ᱟᱫᱚ ᱫᱮᱥᱤ ᱪᱟᱣᱞᱮ ᱱᱟᱦᱟᱜ ᱠᱚ ᱵᱷᱮᱡᱟᱭᱮᱜᱼᱟ᱾ ᱟᱨ ᱵᱷᱮᱡᱟ ᱛᱮᱫ ᱩᱛᱟᱹᱨ ᱱᱟᱦᱟᱜ, ᱦᱳᱭ, ᱦᱮᱡ ᱮᱱ ᱯᱚᱨᱮ ᱩᱛᱟᱹᱨ ᱱᱟᱦᱟᱜ ᱫᱟᱠᱟ ᱫᱚᱧ ᱪᱚᱸᱫᱟᱭᱟ᱾ ᱟᱨ ᱪᱮᱫ ᱩᱛᱩᱣᱟᱜ ᱠᱚ ᱱᱟᱦᱟᱜ ᱠᱚ ᱵᱷᱮᱡᱟᱭᱮᱜᱼᱟ, ᱚᱱᱟ ᱠᱚ ᱩᱛᱩ ᱦᱩᱭᱩᱜᱼᱟ ᱱᱟᱦᱟᱜ᱾ ᱛᱚ ᱴᱷᱤᱠ ᱜᱮᱭᱟ, ᱵᱟᱹᱵᱩ ᱢᱟᱭ ᱪᱟᱞᱟᱣ ᱠᱟᱱᱟ ᱥᱠᱩᱞ, ᱤᱧ ᱱᱤᱛᱚᱜ ᱚᱲᱟᱜ ᱨᱮ ᱥᱩᱢᱩᱝ᱾ ᱟᱨ ᱛᱮᱦᱮᱧᱟᱜ ᱵᱷᱤᱰᱤᱭᱳ ᱨᱮ ᱠᱚᱱᱴᱤᱱᱤᱭᱩ ᱨᱮ ᱛᱟᱦᱮᱱ ᱢᱟ ᱛᱟᱵᱚ᱾ ᱡᱟᱹᱯᱩᱫ ᱡᱟᱹᱯᱩᱫ ᱚᱠᱟ ᱛᱮᱦᱚᱸ ᱪᱟᱞᱟᱣ ᱢᱟ ᱱᱟᱦᱟᱜ ᱵᱟᱭ ᱦᱩᱭᱩᱜᱼᱟ, ᱚᱲᱟᱜ ᱠᱚᱨᱮ ᱜᱮ᱾ ᱟᱨ ᱚᱲᱟᱜ ᱠᱷᱚᱱᱟᱜ ᱦᱮᱡ ᱥᱮᱴᱮᱨ ᱮᱱᱟ ᱛᱟᱵᱚ ᱥᱟᱢᱟᱱ᱾ ᱱᱚᱛᱮ ᱨᱮ ᱪᱟᱣᱞᱮ ᱟᱨ ᱵᱩᱥᱩᱵ, ᱱᱚᱛᱮ ᱨᱮ ᱵᱩᱥᱩᱵ ᱩᱫ ᱟᱨ ᱟᱹᱞᱩ ᱫᱚ ᱱᱟᱦᱟᱜ ᱤᱧ ᱯᱷᱨᱟᱭ ᱟᱠᱟᱫᱼᱟ᱾ ᱟᱨ ᱱᱚᱰᱮ ᱢᱮᱱᱟᱜᱼᱟ ᱢᱚᱥᱞᱟ, ᱱᱩᱠᱩᱧ ᱜᱮᱫ ᱜᱚᱫᱮᱫ ᱠᱚᱣᱟ᱾ ᱟᱨ ᱦᱚᱨᱚᱵᱚᱨᱚ ᱤᱥᱤᱱ ᱟᱛᱮ ᱱᱟᱦᱟᱜ ᱤᱱᱟᱹᱜ ᱛᱮᱜᱮ ᱴᱟᱭᱤᱢ ᱦᱩᱭᱩᱜᱼᱟ᱾ ᱛᱮᱦᱮᱧ ᱥᱠᱩᱞ ᱨᱮᱭᱟᱜ ᱯᱷᱤ ᱠᱚ ᱮᱢ ᱨᱮᱭᱟᱜ ᱢᱮᱱᱟᱜᱼᱟ, ᱟᱫᱚ ᱚᱱᱟ ᱪᱤᱠᱟᱹᱧ ᱦᱚᱨᱚᱵᱚᱨᱚ ᱧᱚᱜᱚᱜ ᱠᱟᱱᱟ ᱛᱟᱵᱚ᱾ ᱦᱮᱡ ᱮᱱᱟᱭ ᱛᱟᱵᱚ ᱜᱤᱫᱽᱨᱟᱹ ᱦᱚᱯᱚᱱ᱾ ᱚᱱᱟ ᱠᱚ ᱥᱴᱮᱱᱰ ᱨᱮ ᱫᱚᱦᱚ ᱠᱟᱜ ᱢᱮ ᱡᱚᱛᱟ ᱠᱚ ᱫᱚ᱾ ᱟᱨ ᱫᱟᱜᱮᱜᱼᱟᱭ ᱯᱩᱨᱟᱹ᱾ ᱡᱷᱤᱯᱤᱨ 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 ᱫᱟᱜ ᱨᱮ, ᱞᱚᱦᱚᱫᱚᱜ ᱨᱮ, ᱵᱟᱛᱨᱮ ᱪᱷᱟᱵᱞᱟ ᱠᱷᱟᱵᱞᱟ ᱜᱮ ᱵᱟᱝ ᱧᱮᱞᱚᱜ ᱠᱟᱱᱟ᱾ ᱤᱧ ᱫᱚ ᱞᱟᱸᱜᱟ ᱪᱟᱵᱟᱭᱮᱱᱟᱹᱧ ᱛᱟᱵᱚᱱ, 10ᱴᱟ 15 ᱞᱮᱠᱟᱧ ᱪᱟᱞᱟᱣ ᱞᱮᱱᱟ ᱛᱟᱦᱮᱸᱫ᱾ ᱱᱤᱛᱚᱜ ᱥᱟᱰᱮ ᱠᱟᱱᱟ 10ᱴᱟ 42, ᱛᱚ ᱩᱛᱟᱹᱨ ᱞᱤᱧ ᱦᱤᱡᱩᱜ ᱠᱟᱱᱟ᱾ ᱥᱠᱩᱞ ᱯᱷᱤ ᱮᱢ ᱮᱢ ᱛᱮ 12ᱧ ᱵᱟᱡᱟᱣᱮᱱᱟ, ᱮᱢ ᱮᱢ ᱛᱮ ᱢᱟᱱᱮ ᱞᱟᱭᱤᱱ ᱨᱮ ᱛᱤᱸᱜᱩ ᱛᱤᱸᱜᱩ ᱛᱮ᱾ ᱯᱷᱟᱥᱴ ᱫᱚ ᱯᱷᱟᱥᱴ ᱨᱮᱜᱤᱧ ᱛᱟᱦᱮᱸ ᱠᱟᱱᱟ, ᱢᱟᱲᱟᱝ ᱨᱮᱠᱚ ᱤᱫᱤ ᱦᱚᱴᱚ ᱟᱠᱟᱫᱼᱟ ᱯᱟᱞᱮᱱ᱾ ᱩᱱᱠᱩᱣᱟᱜ ᱢᱟᱲᱟᱝ ᱠᱚ ᱜᱚᱴᱟᱭᱮᱫᱼᱟ, ᱛᱤᱸᱜᱩ ᱛᱤᱸᱜᱩ ᱛᱮ ᱢᱩᱥᱠᱤᱞ ᱪᱟᱵᱟᱭᱮᱱᱟᱹᱧ᱾ ᱱᱤᱛᱚᱜ ᱫᱚ ᱡᱟᱹᱥᱛᱤ ᱜᱷᱟᱹᱲᱤᱡ ᱛᱤᱸᱜᱩ ᱦᱚᱸ ᱟᱹᱰᱤ ᱠᱚᱥᱴᱚ ᱵᱩᱡᱷᱟᱹᱜᱼᱟ ᱥᱮ᱾ ᱡᱟᱸᱜᱟ ᱞᱟᱛᱟᱨ ᱠᱚ ᱥᱚᱠᱛᱚ ᱩᱭ ᱩᱭ ᱦᱟᱹᱥᱩ ᱠᱤᱫᱤᱧᱟ᱾ ᱟᱹᱰᱤ ᱢᱩᱥᱠᱤᱞ ᱛᱮ ᱡᱟᱦᱳ ᱮᱢ ᱠᱮᱜᱼᱟᱹᱧ᱾ ᱢᱮ ᱡᱩᱱ ᱨᱮᱭᱟᱜ ᱫᱚ ᱠᱞᱤᱭᱟᱨ ᱮᱱᱟ, ᱡᱩᱞᱟᱭ ᱨᱮᱭᱟᱜ ᱱᱟᱦᱟᱜ ᱢᱩᱪᱟᱹᱫ ᱢᱩᱪᱟᱹᱫ᱾ କୁଆଡ଼େ କୁଆଡ଼େ ବର୍ଷା ହଉଛି। ᱛᱚ ᱵᱟᱹᱵᱩ ᱛᱟᱠᱚᱣᱟᱜ ᱫᱚ ᱤᱫᱤᱭᱮᱫᱼᱟ ᱠᱚ ᱢᱟᱥᱚᱠᱩ 850, 2 ᱢᱟᱥᱚ ᱨᱮᱭᱟᱜ ᱮᱢ ᱦᱩᱭᱱᱟ, ᱢᱮ ᱡᱩᱱ 1700 ᱴᱟᱠᱟ ᱤᱫᱤ ᱦᱚᱴᱚ ᱠᱟᱫᱟᱭ ᱛᱮᱦᱮᱧ ᱫᱚ᱾ ᱛᱚ ᱴᱷᱤᱠ ᱜᱮᱭᱟ, ᱱᱤᱛᱚᱝ ᱫᱚ ᱱᱚᱣᱟ ᱠᱚ ᱥᱟᱢᱴᱟᱣ ᱵᱟᱲᱟ ᱠᱟᱛᱮ, ᱛᱤ ᱠᱚ ᱵᱟᱢ ᱟᱹᱨᱩᱵ ᱛᱚᱨᱟᱭᱮᱱᱟ, ᱫᱟᱠᱟ ᱞᱟᱝ ᱡᱚᱢᱟ, ᱤᱧ ᱫᱚ ᱟᱹᱰᱤ ᱠᱚᱲᱟ ᱨᱮᱸᱜᱮᱡ ᱤᱧ ᱠᱟᱱᱟ ᱵᱟᱝ, ᱯᱩᱨᱟᱹ ᱡᱳᱨ ᱥᱮ᱾ ᱫᱟᱠᱟ ᱠᱚ ᱛᱟᱵᱚᱧ ᱞᱩ ᱧᱚᱜ ᱞᱮᱜᱮ ᱦᱟᱯᱮ᱾ ᱟᱨ ᱞᱩ ᱩᱛᱟᱹᱨ ᱠᱮᱫ ᱟᱹᱧ ᱛᱟᱵᱚ ᱫᱩᱲᱩᱭ ᱫᱩᱲᱩᱭ ᱞᱚᱞᱚ ᱫᱟᱠᱟ᱾ ᱫᱩᱸᱜᱤᱭᱟᱹ ᱠᱚᱴᱟᱝᱚᱜ ᱠᱟᱱ ᱜᱮᱭᱟ᱾ ᱢᱩᱞᱟᱹ ᱟᱲᱟᱜ ᱢᱤᱫ ᱜᱤᱱᱟᱹ ᱯᱮᱞᱮᱴ, ᱟᱫᱚ ᱩᱫ ᱟᱨ ᱟᱹᱲᱩ ᱩᱛᱩ᱾ ᱵᱟᱹᱵᱩᱣᱟᱜ ᱫᱚ ᱱᱟ, ᱵᱟᱹᱵᱩᱣᱟᱜ ᱯᱷᱮᱵᱟᱨᱟᱭᱤᱴ ᱩᱫ ᱨᱚᱴᱮ ᱡᱤᱞ ᱦᱚᱪᱚᱣᱟ᱾ ᱱᱤᱛᱚᱜ ᱫᱚ ᱪᱟᱹᱞᱩ ᱟᱠᱟᱫ ᱜᱮᱭᱟᱭ ᱯᱩᱥᱩᱨ ᱯᱩᱥᱩᱨ ᱡᱟᱹᱯᱩᱫ ᱡᱟᱹᱲᱤ᱾ ᱦᱤᱲᱤᱧ ᱠᱮᱜ ᱟᱹᱧ ᱵᱟ, ᱵᱟᱠᱷᱟᱱ ᱥᱚᱲᱮ ᱠᱮᱜᱼᱟ ᱞᱟᱝ ᱦᱩᱱᱟᱹᱝ᱾ ᱪᱮᱫ? ᱩᱫ ᱥᱚᱲᱮ, ᱪᱷᱟᱹᱛᱩ ᱵᱤᱨᱭᱟᱱᱤ᱾ ᱦᱤᱲᱤᱧ ᱠᱮᱜ ᱟᱹᱧ, ᱪᱟᱣᱞᱮᱧ ᱠᱷᱟᱸᱡᱚ ᱢᱟᱲᱟᱝ ᱠᱮᱜᱼᱟ, ᱛᱟᱨᱯᱚᱨᱮᱧ ᱩᱭᱦᱟᱹᱨᱮᱜᱼᱟ᱾ ᱜᱟᱯᱟ ᱢᱮᱭᱟᱝ ᱞᱟᱝ ᱥᱚᱲᱮᱭᱟ, ᱦᱮᱸ? ᱛᱚᱵᱮ ᱮᱱᱟᱨᱡᱤ ᱞᱚᱥ ᱞᱚᱥ ᱜᱮ ᱵᱩᱡᱷᱟᱹᱜ ᱠᱟᱱᱟ, ᱡᱚᱢ ᱧᱚᱜ ᱞᱮᱜᱮ ᱵᱚ ᱥᱟᱱᱛᱤ ᱫᱷᱟᱨᱟᱛᱮ᱾ ᱱᱤᱛᱚᱜ ᱛᱟᱵᱚ 4ᱴᱟ ᱥᱚᱢᱚᱭ, 4ᱴᱟ ᱫᱚ ᱯᱟᱨᱚᱢ ᱟᱠᱟᱱᱟ᱾ ᱵᱟᱹᱵᱩ ᱴᱤᱭᱩᱥᱚᱱᱤᱧ ᱤᱫᱤ ᱦᱚᱴᱚ ᱠᱟᱫᱮᱭᱟ ᱟᱨ ᱵᱟᱹᱵᱩ ᱟᱡ ᱠᱟᱠᱟ ᱠᱷᱟᱱᱴᱟᱲ ᱵᱤᱞᱤ ᱟᱹᱜᱩ ᱟᱠᱟᱫ ᱞᱤᱧᱟᱭ, ᱚᱱᱟᱜᱮ ᱱᱤᱛᱚᱜ ᱤᱧ ᱯᱤᱴᱷᱟᱹ ᱧᱚᱜᱟ᱾ ᱱᱚᱝᱠᱟ ᱡᱚᱢ ᱛᱮᱢᱟ ᱦᱟᱹᱥᱩᱣᱟ ᱪᱮᱫ ᱠᱚᱪᱚᱝ, ᱟᱨ ᱱᱚᱝᱠᱟ ᱫᱚ ᱩᱱᱟᱹᱜ ᱵᱟᱭ ᱡᱚᱢᱚᱜᱚᱜᱼᱟ᱾ ᱟᱨ ᱯᱤᱴᱷᱟᱹ ᱟᱛᱮᱫ ᱫᱚ ᱟᱹᱰᱤ ᱢᱚᱡᱽ ᱵᱩᱡᱷᱟᱹᱜᱼᱟ, ᱚᱱᱟᱛᱮ ᱯᱤᱴᱷᱟᱹ ᱧᱚᱜᱮᱫ ᱟᱹᱧ᱾ ᱟᱨ ᱡᱟᱹᱯᱩᱫ ᱦᱚᱸ ᱡᱟᱹᱯᱩᱫᱮᱜᱼᱟᱭ, ᱟᱨ ᱯᱤᱴᱷᱟᱹ ᱠᱚ ᱡᱚᱢ ᱥᱟᱱᱟ ᱠᱟᱱᱟ᱾ ᱱᱚᱣᱟ ᱡᱚᱨᱤ ᱛᱮᱜᱮ ᱪᱷᱟᱰᱟᱣ ᱴᱷᱤᱠ ᱠᱟᱛᱮᱫ ᱟᱹᱜᱩᱣᱟᱫ ᱞᱤᱧ ᱛᱟᱦᱮᱸᱫ᱾ ᱠᱷᱟᱱᱴᱷᱟᱲ᱾ ᱟᱫᱚ ᱡᱟᱝ ᱠᱚ ᱚᱰᱚᱠ ᱠᱟᱛᱮᱱ ᱱᱚᱣᱟ ᱨᱤᱧ ᱜᱨᱟᱭᱱᱰᱚᱨ ᱧᱚᱜ ᱠᱮᱜᱼᱟ ᱟᱹᱰᱤ ᱪᱮᱨᱦᱟ, ᱜᱨᱟᱭᱱᱰᱚᱨ ᱨᱮ ᱞᱮᱯᱮᱡ ᱞᱮᱯᱮᱡ᱾ ᱟᱨ ᱚᱱᱟ ᱱᱚᱜᱼᱚᱭ ᱨᱚᱦᱚᱲ ᱯᱟᱛᱲᱟ ᱜᱤᱧ ᱞᱚᱦᱚᱫ ᱧᱚᱜ ᱞᱮᱜᱼᱟ᱾ ᱚᱱᱟ ᱞᱚᱦᱚᱫ ᱟᱛᱮᱫ ᱟᱨᱤᱧ ᱪᱟᱨᱯᱟᱭ ᱞᱟᱹᱜᱤᱫ, ᱢᱤᱫᱴᱟᱝ ᱜᱮ ᱱᱟᱦᱟᱜ ᱦᱩᱭᱩᱜᱼᱟ᱾ ᱟᱫᱚ ᱟᱹᱣᱨᱤᱧ ᱦᱩᱭᱟ ᱱᱟᱦᱟᱜ, ᱟᱹᱣᱨᱤᱧ ᱪᱟᱨᱯᱟ ᱦᱩᱭᱟ, ᱢᱟᱨᱟᱝ ᱫᱷᱟᱨᱟ ᱜᱮ ᱱᱟᱦᱟᱜ ᱯᱤᱴᱷᱟᱹᱜᱼᱟ᱾ ᱵᱟᱹᱵᱩ ᱦᱚᱸ ᱱᱟᱦᱟᱜ ᱰᱷᱮᱨ ᱵᱟᱭ ᱡᱚᱡᱚᱢᱟ, ᱟᱨ ᱤᱧ ᱦᱚᱸ ᱱᱟᱦᱟᱜ ᱛᱤᱱᱟᱹᱜ ᱤᱧ ᱡᱚᱢᱟ, ᱢᱤᱫᱴᱟᱝ ᱛᱮᱜᱮᱞᱤᱧ ᱦᱩᱭᱩᱜᱼᱟ᱾ ᱠᱷᱟᱱᱴᱟᱲ ᱯᱤᱴᱷᱟᱹ ᱜᱨᱟᱭᱱᱰᱚᱨ ᱟᱛᱮᱱ ᱫᱚ ᱟᱹᱰᱤ ᱪᱮᱨᱦᱟ ᱞᱮᱢᱮᱧ ᱞᱮᱢᱮᱧᱚᱜᱼᱟ, ᱠᱷᱟᱱᱴᱟᱲ ᱦᱚᱸ ᱯᱩᱨᱟᱹ ᱢᱮᱥᱟ ᱩᱛᱟᱹᱨᱚᱜᱼᱟ ᱦᱚᱞᱚᱝ ᱥᱟᱞᱟᱜ ᱪᱮᱨᱦᱟ᱾ ᱟᱨ ᱥᱤᱯᱤ ᱛᱮᱫᱚ ᱩᱱᱟᱹᱜ ᱜᱷᱟᱱᱴᱟ ᱜᱩᱲᱟᱹ ᱛᱟᱦᱮᱸ ᱧᱚᱜᱚᱜ ᱜᱮᱭᱟ᱾ ᱪᱤᱱᱤ ᱠᱟᱹᱡ ᱤᱧ ᱞᱟᱜᱟᱣ ᱧᱚᱜ ᱟᱠᱟᱜᱼᱟ, ᱦᱮᱲᱮᱢ ᱦᱮᱲᱮᱢ᱾ ᱚᱱᱟ ᱦᱚᱸ ᱦᱮᱲᱮᱢ ᱜᱮᱭᱟ ᱫᱚ, ᱮᱱ ᱨᱮᱦᱚᱸ ᱠᱟᱹᱡ ᱞᱟᱜᱟᱣ ᱧᱚᱜ ᱠᱟᱜ ᱟᱹᱧ ᱪᱤᱱᱤ ᱟᱨ ᱠᱟᱹᱡ ᱦᱮᱲᱮᱢ ᱫᱷᱟᱨᱟ᱾ ᱵᱟᱹᱵᱩ ᱱᱟᱦᱟᱜ ᱠᱩᱥᱤᱜᱼᱟᱭ ᱦᱮᱡ ᱛᱚᱨᱟ ᱱᱟᱦᱟᱜ᱾ ᱟᱡ ᱦᱮᱡ ᱯᱚᱨᱮ ᱜᱮ ᱱᱟᱦᱟᱜ ᱞᱤᱧ ᱡᱚᱢᱟ᱾ ᱡᱚᱢ ᱥᱟᱱᱟᱧ ᱨᱮᱦᱚᱸ ᱵᱟᱹᱧ ᱡᱚᱢ ᱦᱟᱛᱟᱲᱟ᱾ ᱮᱠᱞᱟ ᱫᱚ ᱢᱚᱡᱟ ᱵᱟᱭ ᱵᱩᱡᱷᱟᱹᱜᱼᱟ᱾ ᱢᱤᱫ ᱯᱟᱛᱲᱟ ᱢᱟ ᱦᱩᱭᱮᱱᱟ᱾ ᱟᱨ ᱱᱚᱜᱼᱚᱭ ᱥᱟᱨᱮᱡ ᱟᱠᱟᱱᱟ ᱠᱚᱢ ᱫᱷᱟᱨᱟ᱾ ᱵᱟᱹᱵᱩ ᱱᱟᱦᱟᱜ ᱡᱚᱢ ᱥᱟᱱᱟᱭ ᱠᱷᱟᱱ ᱵᱟᱭ ᱡᱚᱡᱚᱢᱟ ᱱᱚᱝᱠᱟ ᱛᱮᱫᱚ ᱠᱷᱟᱱᱴᱟᱲ ᱯᱤᱴᱷᱟᱹ᱾ ᱱᱩᱠᱩ ᱡᱟᱝ ᱫᱚ ᱱᱟᱦᱟᱜ ᱛᱤᱠᱤ ᱠᱚᱣᱟ ᱵᱚᱱ᱾ ᱛᱚ ᱴᱷᱤᱠ ᱜᱮᱭᱟ, ᱱᱚᱜᱼᱚᱭ ᱟᱨ ᱢᱤᱫᱴᱟᱝ ᱯᱟᱛᱲᱟ ᱱᱚᱣᱟ ᱛᱤᱧ ᱧᱮᱞ ᱧᱚᱜ ᱞᱮᱜᱮ᱾ ᱤᱱᱟᱹᱜ ᱛᱟᱵᱚ ᱵᱮᱱᱟᱣ ᱩᱛᱟᱹᱨ ᱠᱮᱜᱼᱟᱹᱧ᱾ ᱱᱤᱛᱚᱝ ᱫᱚ ᱠᱷᱟᱸᱡᱚ ᱦᱩᱭᱩᱜᱼᱟ, ᱪᱚᱸᱫᱟ ᱦᱩᱭᱩᱜᱼᱟ ᱛᱟᱣᱟ᱾ ᱱᱚᱣᱟ ᱥᱩᱱᱩᱢ ᱜᱮᱭᱟ, ᱥᱩᱱᱩᱢ ᱫᱚ ᱟᱫᱚ ᱪᱚᱲᱚᱜᱼᱟ, ᱪᱚᱲᱤᱵᱚᱜᱼᱟ᱾ ᱛᱚ ᱱᱚᱜᱼᱚᱭ ᱱᱟᱦᱟᱜ ᱵᱟᱥᱟᱣ ᱩᱛᱟᱹᱨ ᱦᱩᱭᱱᱟ, ᱞᱳ ᱯᱷᱞᱮᱢ ᱛᱮᱜᱮ ᱱᱟᱦᱟᱜ ᱤᱧ ᱤᱥᱤᱱᱟ ᱪᱮᱨᱦᱟ ᱫᱷᱟᱨᱟ᱾ ᱛᱚ ᱤᱥᱤᱱ ᱞᱮᱱᱠᱷᱟᱱᱤᱧ ᱫᱮᱠᱷᱟᱣ ᱟᱯᱮᱭᱟ ᱱᱟᱦᱟᱜ ᱟᱨ ᱪᱮᱫ ᱞᱮᱠᱟ ᱵᱩᱡᱷᱟᱹᱜ ᱠᱟᱱᱟ᱾ ᱱᱚᱣᱟ ᱛᱟᱨᱟᱞ ᱵᱟᱥᱟᱞ ᱠᱚ ᱠᱟᱹᱡ ᱥᱟᱢᱴᱟᱣ ᱧᱚᱜ ᱦᱩᱭᱩᱜᱼᱟ᱾ ᱦᱚᱞᱚᱝ ᱦᱚᱸ ᱠᱚᱢ ᱜᱮ ᱥᱟᱨᱮᱡ ᱮᱱᱟ ᱱᱟᱦᱟᱜ, ᱟᱨ ᱢᱤᱫ ᱫᱤᱱ ᱜᱟᱱ ᱜᱮ ᱦᱩᱭᱩᱜᱼᱟ ᱯᱤᱴᱷᱟᱹ ᱠᱚᱫᱚ᱾ ᱟᱨ ᱠᱚᱨᱮᱱᱴ ᱛᱟᱵᱚ ᱵᱟᱭ ᱛᱟᱦᱮᱸ ᱠᱟᱱᱟ, ᱦᱮᱡ ᱟᱠᱟᱱᱟ ᱱᱤᱛᱚᱜ, ᱠᱟᱹᱡ ᱪᱟᱨᱡᱽ ᱧᱚᱜᱟᱵᱚ᱾ ᱟᱨ ᱱᱚᱣᱟ ᱠᱚᱨᱮ ᱡᱚᱨᱚᱜ ᱠᱟᱱᱟ, ᱚᱱᱟ ᱠᱚᱨᱮ ᱚᱫᱟ ᱪᱟᱵᱟ ᱟᱠᱟᱱᱟ᱾ ᱛᱚ ᱪᱟᱨᱡᱽ ᱧᱚᱜᱟᱵᱚᱱ ᱱᱤᱛᱚᱜ, ᱤᱱᱟᱹᱜ ᱛᱮ ᱤᱥᱤᱱᱚᱜ ᱛᱟᱵᱚᱱᱟ᱾ ᱯᱷᱟᱭᱱᱟᱞᱤ ᱱᱚᱜᱼᱚᱭ ᱛᱟᱵᱚ ᱤᱥᱤᱱ ᱮᱱᱟ᱾ ᱟᱨ ᱱᱩᱭ ᱦᱚᱸ ᱦᱮᱡ ᱮᱱᱟᱭ ᱴᱤᱭᱩᱥᱚᱱ ᱠᱷᱚᱱ᱾ ᱛᱚ ᱡᱚᱢ, ᱪᱮᱫ ᱯᱤᱴᱷᱟᱹ ᱠᱟᱱᱟ ᱵᱟ? ᱯᱚᱱᱚᱥᱚ᱾ ᱜᱷᱟᱱᱴᱟᱲ ᱯᱤᱴᱷᱟᱹ᱾ ᱵᱷᱚᱞ ᱥᱮ ᱫᱩᱲᱩᱵ ᱟᱛᱮᱱ᱾ ᱯᱟᱱᱜᱟᱰᱚ᱾ ᱡᱚᱢ ᱢᱮ ᱱᱤᱛᱚᱝ ᱫᱚ᱾ ᱛᱤᱱᱟᱹᱜ ᱡᱚᱢ ᱫᱟᱲᱮᱭᱟᱜ ᱟᱢ᱾ ᱢᱤᱴᱷᱟ ᱵᱩᱡᱷᱟᱹᱜ ᱠᱟᱱᱟ?